ᱪᱷᱮᱢᱮᱠ ᱪᱷᱮᱢᱮᱠ ᱫᱟᱜ ᱞᱤᱧ ᱪᱟᱞᱟᱜ ᱠᱟᱱᱟ᱾ ᱤᱧᱟᱹᱜ ᱜᱚᱭᱨᱟ ᱛᱮᱫᱚ ᱫᱟᱜ ᱞᱩ ᱫᱚ ᱟᱞᱚᱢ ᱪᱟᱞᱟᱜᱼᱟ, ᱵᱩᱡᱷᱟᱹᱣ ᱠᱮᱜᱼᱟᱢ? ᱫᱟᱹᱲ ᱟᱹᱜᱩ ᱠᱮᱜᱼᱟᱢ, ᱜᱚᱭᱨᱟ ᱠᱚᱫᱚ ᱵᱟᱢ ᱟᱹᱜᱩ ᱠᱟᱫᱟ᱾ ᱚᱱᱠᱟ ᱫᱚ ᱟᱞᱚᱵᱮᱱ ᱨᱚᱲ ᱞᱤᱧᱟ ᱜᱚ, ᱚᱠᱟ ᱨᱮᱞᱤᱧ ᱧᱟᱢᱟ ᱟᱹᱞᱤᱧ ᱫᱚ? ᱟᱨ ᱵᱟᱠᱷᱟᱱ ᱟᱯᱟᱵᱟᱨ ᱠᱚ ᱠᱷᱩᱭ ᱟᱹᱜᱩ ᱠᱚᱢ ᱥᱮ᱾ ᱵᱚᱨᱩᱱ, ᱤᱧᱟᱹᱜ ᱢᱚᱞᱚᱝ ᱜᱮ ᱯᱟᱞᱮ ᱱᱚᱝᱠᱟᱱᱟ᱾ ᱦᱤᱯᱤᱲ ᱦᱤᱯᱤᱲ ᱦᱚᱭ ᱛᱮ ᱥᱟᱢᱟᱝ ᱨᱮ ᱪᱷᱟᱛᱟ ᱫᱟᱨᱮ ᱦᱚᱸ ᱚᱴᱟᱝᱚᱜᱼᱟ᱾ ᱫᱟᱜ ᱡᱟᱹᱲᱤ ᱥᱟᱶᱛᱮ ᱦᱩᱰᱩᱨ ᱵᱤᱡᱽᱞᱤ ᱦᱚᱸ ᱢᱟᱞᱚᱴᱟᱜᱼᱟ᱾ ᱟᱲᱮ ᱯᱟᱥᱮ ᱨᱮᱱ ᱥᱤᱞᱯᱤᱧ ᱛᱟᱠᱚ ᱦᱚᱸᱠᱚ ᱥᱤᱧᱟ᱾ ᱠᱟᱹᱦᱩ ᱠᱤᱥᱱᱤ ᱪᱮᱬᱮ ᱟᱠᱚᱣᱟᱜ ᱰᱮᱨᱟ ᱵᱟᱥᱟ ᱛᱮᱠᱚ ᱨᱩᱣᱟᱹᱲᱟ᱾ ᱢᱮᱱᱠᱷᱟᱱ ᱵᱚᱨᱩᱱ, ᱤᱧ ᱫᱚ ᱚᱠᱟᱧ ᱪᱟᱞᱟᱜᱼᱟ? ᱡᱷᱟᱢᱟᱨ ᱡᱷᱟᱢᱟᱨ ᱫᱟᱜ ᱨᱮᱦᱚᱸ ᱛᱤᱸᱜᱩ ᱟᱠᱟᱫ ᱜᱤᱧ ᱛᱟᱦᱮᱱᱟ᱾ ᱦᱚᱭ ᱵᱷᱟᱨᱰᱚ ᱦᱚᱸ ᱜᱩᱨᱞᱟᱹᱜ ᱜᱮᱭᱟ᱾ ᱫᱟᱜ ᱡᱟᱹᱲᱤ ᱥᱟᱶᱛᱮ ᱦᱩᱰᱩᱨ ᱵᱤᱡᱽᱞᱤ ᱦᱚᱸ ᱢᱟᱞᱠᱟᱜ ᱜᱮᱭᱟ᱾ ᱥᱩᱠ ᱫᱩᱠ ᱦᱚᱸ ᱢᱮᱱᱟᱜ ᱜᱮᱭᱟ᱾ ᱨᱟᱜ ᱞᱟᱸᱫᱟ ᱦᱚᱸ ᱢᱮᱱᱟᱜ ᱜᱮᱭᱟ᱾ ᱠᱩᱱᱟᱹᱢᱤ, ᱱᱩᱭ ᱵᱩᱨᱩᱱ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱟᱡᱟᱨ ᱵᱮᱢᱟᱨ ᱠᱚᱨᱮ ᱟᱢᱮ ᱥᱩᱛᱩᱜ ᱠᱟᱢᱟ᱾ ᱧᱩᱛᱟᱹᱛ ᱟᱠᱟᱱ ᱱᱚᱣᱟ ᱫᱷᱩᱲᱤ ᱫᱷᱟᱹᱨᱛᱤ ᱨᱮ ᱟᱢᱮ ᱢᱟᱨᱥᱟᱞ ᱠᱟᱢᱟ᱾ ᱟᱨ ᱱᱚᱣᱟ ᱡᱷᱟᱢᱟᱨ ᱡᱷᱟᱢᱟᱨ ᱫᱟᱜ ᱨᱮ ᱟᱭᱟᱜ ᱫᱩᱞᱟᱹᱲ ᱪᱟᱛᱚᱢ ᱛᱮ ᱟᱢᱮ ᱩᱢᱩᱞ ᱠᱟᱢᱟ᱾ ᱵᱚᱨᱩᱱ᱾ ᱟᱨᱮ ᱮᱭ ᱯᱟᱜᱽᱞᱤ, ᱪᱮᱫ ᱮᱢ ᱨᱟᱜ ᱮᱭᱟ? ᱮᱭ, ᱞᱟᱸᱫᱟᱭ ᱢᱮ᱾ ᱟᱨᱮ ᱞᱟᱸᱫᱟᱭ ᱢᱮ᱾ ᱮᱭ, ᱮᱭ, ᱟᱨᱮ ᱞᱟᱸᱫᱟᱭ ᱢᱮ᱾